ᱫᱤᱥ ᱦᱩᱫᱤᱥ ᱥᱟᱶᱛᱟ ᱮᱵᱷᱮᱱ ᱤᱭᱩᱴᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭ ᱧᱟᱢ ᱫᱟᱲᱮᱭᱟᱜᱼᱟ ᱡᱮ ᱪᱤᱠᱟᱹᱛᱮ ᱟᱵᱚ ᱮᱭᱟᱨᱴᱮᱞ ᱦᱮᱞᱳ ᱴᱳᱱ ᱵᱚᱱ ᱥᱮᱴᱤᱝᱟ᱾ ᱢᱟ ᱛᱚᱵᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱡᱚᱛᱚ ᱠᱷᱚᱱ ᱢᱟᱲᱟᱝ ᱵᱚᱱ ᱪᱟᱞᱟᱜᱼᱟ ᱯᱞᱮ ᱥᱴᱳᱨ᱾ ᱯᱞᱮ ᱥᱴᱳᱨ ᱪᱟᱞᱟᱣ ᱠᱟᱛᱮ ᱱᱚᱰᱮ ᱵᱚᱱ ᱚᱞ ᱢᱟ ᱮᱭᱟᱨᱴᱮᱞ ᱴᱳᱱ, AIRTEL᱾ ᱯᱨᱚᱛᱷᱚᱢ ᱨᱮ ᱧᱮᱞᱚᱜ ᱠᱟᱱ ᱱᱚᱣᱟ ᱜᱮᱵᱚᱱ ᱡᱚᱴᱮᱫ ᱢᱟ, ᱮᱭᱟᱨᱴᱮᱞ ᱴᱳᱱ ᱵᱚᱞᱮ ᱚᱞ ᱮᱱᱟ᱾ ᱡᱚᱴᱮᱫ ᱠᱟᱛᱮ ᱡᱟᱦᱟᱸ ᱱᱚᱰᱮ ᱚᱞ ᱢᱮᱱᱟᱜᱼᱟ ᱩᱭᱤᱠ ᱢᱮᱡᱤᱠ ᱵᱚᱞᱮ, ᱚᱱᱟ ᱜᱮᱵᱚᱱ ᱡᱚᱴᱮᱫ ᱢᱟ᱾ ᱡᱚᱴᱮᱫ ᱠᱟᱛᱮ ᱡᱟᱦᱟᱸᱭ ᱠᱚ ᱟᱹᱣᱨᱤ ᱵᱚᱱ ᱤᱱᱥᱴᱚᱞ, ᱩᱱᱠᱩ ᱫᱚ ᱟᱜᱮ ᱵᱚᱱ ᱤᱱᱥᱴᱚᱞ ᱢᱟ᱾ ᱤᱧ ᱫᱚ ᱤᱱᱥᱴᱚᱞ ᱜᱮᱭᱟ, ᱚᱱᱟᱛᱤᱧ ᱳᱯᱮᱱ ᱫᱟ᱾ ᱳᱯᱮᱱ ᱠᱤᱫᱤᱧ, ᱳᱯᱮᱱ ᱫᱤᱧ, ᱳᱯᱮᱱ ᱠᱤᱫᱤᱧ᱾ ᱴᱷᱤᱠ ᱜᱮᱭᱟ, ᱳᱯᱮᱱ ᱠᱤᱫᱤᱧ᱾ ᱟᱫᱚ ᱟᱜᱮ ᱟᱵᱚ ᱮᱭᱟᱨᱴᱮᱞ ᱱᱟᱢᱵᱟᱨ ᱛᱮ ᱞᱚᱜᱤᱱ ᱦᱩᱭᱩᱜ ᱛᱟᱵᱚᱱᱟ᱾ ᱦᱤᱡᱩᱜᱼᱟ, ᱤᱧᱟᱹᱝ ᱫᱚ ᱞᱚᱜᱤᱱ ᱜᱮᱭᱟ, ᱚᱱᱟᱛᱮ ᱱᱚᱰᱮᱧ ᱚᱞᱮᱫ ᱛᱟᱵᱚᱱᱟ ᱮᱭᱟᱨᱴᱮᱞ᱾ ᱱᱚᱰᱮ ᱵᱚᱱ ᱚᱞ ᱢᱟ ᱥᱟᱱᱛᱟᱞᱤ ᱴᱳᱱ, SANTALI, Santali. ᱛᱟᱨᱯᱚᱨ ᱵᱚᱱ ᱥᱟᱨᱪ ᱢᱟ᱾ ᱥᱟᱨᱪ ᱠᱤᱫᱤᱧ, ᱡᱟᱦᱟᱸ ᱱᱚᱜᱼᱚᱭ ᱯᱨᱚᱛᱷᱚᱢ ᱨᱮ ᱦᱮᱡ ᱠᱟᱱᱟ ᱥᱟᱱᱛᱟᱞᱤ ᱦᱤᱴᱥ ᱵᱚᱞᱮ, ᱱᱚᱣᱟ ᱜᱤᱧ ᱡᱚᱴᱮᱫ ᱫᱟ᱾ ᱡᱚᱴᱮᱫ ᱠᱟᱛᱮ ᱱᱚᱜᱼᱚᱭ ᱵᱚ ᱥᱮᱨᱮᱧ ᱵᱚᱱ ᱧᱮᱧᱟᱢ ᱫᱟ᱾ ᱟᱫᱚ ᱡᱟᱦᱟᱸᱴᱟᱝ ᱥᱮᱨᱮᱧ ᱜᱮ ᱟᱵᱚ ᱵᱚᱱ ᱥᱮᱴᱤᱝ ᱫᱟᱲᱮᱭᱟᱜᱼᱟ᱾ ᱱᱚᱜᱼᱚᱭ ᱡᱟᱦᱟᱸ ᱧᱮᱞᱚᱜ ᱠᱟᱱ ᱯᱮᱭᱟ ᱰᱚᱴ ᱞᱮᱠᱟ ᱡᱚᱡᱚᱢ ᱛᱤ ᱥᱮᱫ ᱨᱮ, ᱱᱚᱣᱟ ᱵᱚᱱ ᱡᱚᱴᱮᱫ ᱢᱟ᱾ ᱡᱚᱴᱮᱫ ᱠᱟᱛᱮ ᱱᱚᱜᱼᱚᱭ ᱡᱟᱦᱟᱸ ᱧᱮᱞᱚᱜ ᱠᱟᱱ 1, 2, 3, 4 ᱱᱚᱢᱵᱚᱨ ᱨᱮ ᱥᱮᱴ ᱦᱮᱞᱳ ᱴᱳᱱ ᱵᱚᱞᱮ, ᱚᱱᱟ ᱜᱮᱵᱚᱱ ᱡᱚᱴᱮᱫ ᱢᱟ᱾ ᱡᱚᱴᱮᱫ ᱠᱟᱛᱮ ᱱᱚᱜᱼᱚᱭ ᱮᱠᱴᱤᱵᱷ ᱯᱷᱚᱨ ᱯᱷᱨᱤ, ᱱᱚᱣᱟ ᱵᱚᱱ ᱡᱚᱴᱮᱫ ᱢᱟ᱾ ᱴᱷᱤᱠ ᱜᱮᱭᱟ, ᱤᱧ ᱡᱚᱴᱮᱫ ᱠᱮᱫᱟ᱾ ᱴᱷᱤᱠ ᱜᱮᱭᱟ, ᱦᱩᱭᱱᱟ, ᱤᱧᱟᱹᱝ ᱴᱳᱱ ᱦᱩᱭ ᱠᱟᱱᱟ᱾ ᱱᱚᱣᱟ ᱢᱮᱥᱮᱡᱽ ᱵᱚᱞᱚᱭᱮᱱᱟ, ᱢᱮᱱᱫᱟᱭ ᱟᱢᱟᱜ ᱴᱳᱱ ᱦᱩᱭ ᱠᱟᱱᱟ᱾ ᱱᱚᱝᱠᱟ ᱠᱟᱛᱮ ᱟᱵᱚ ᱮᱭᱟᱨᱴᱮᱞ ᱦᱮᱞᱳ ᱴᱳᱱ ᱵᱚᱱ ᱥᱮᱴᱤᱝ ᱫᱟᱲᱮᱭᱟᱜᱼᱟ ᱟᱹᱰᱤ ᱟᱞᱜᱟ ᱛᱮ᱾ ᱢᱟ ᱛᱚᱵᱮ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ, ᱟᱨ ᱞᱟᱭᱤᱠ, ᱚᱱᱟ ᱥᱟᱶᱛᱮ ᱠᱚᱢᱮᱱᱴ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱩᱱᱟᱹᱜ ᱥᱟᱺᱜᱤᱧ ᱜᱮ᱾ ᱟᱨᱚ ᱫᱚᱦᱲᱟ ᱛᱮ ᱥᱟᱱᱟᱢ ᱠᱚᱜᱮ ᱡᱚᱦᱟᱨ᱾